ᱡᱟᱦᱟᱸᱭ ᱡᱟᱦᱟᱸᱭ ᱠᱚ ᱦᱟᱺᱰᱤ ᱠᱚ ᱵᱤᱨᱳᱫᱟᱜ ᱠᱟᱱᱟ, ᱦᱟᱺᱰᱤ ᱵᱚᱫᱚᱞ ᱛᱮ ᱵᱮᱞ ᱫᱟᱜ ᱠᱚ ᱪᱚᱰᱚᱨᱮᱫ ᱛᱟᱵᱚᱱᱟ, ᱩᱱᱠᱩ ᱡᱩᱫᱤ ᱡᱟᱦᱟᱸ ᱦᱟᱴ ᱨᱮ ᱦᱩᱭᱩᱜ, ᱯᱟᱛᱟ ᱦᱩᱭᱩᱜ, ᱟᱨ ᱵᱟᱝ ᱡᱟᱦᱟᱸ ᱦᱚᱨ ᱫᱷᱟᱨᱮ ᱨᱮ ᱵᱷᱟᱹᱴᱤ ᱠᱚᱨᱮ ᱦᱩᱭᱩᱜ, ᱡᱩᱫᱤ ᱵᱚ ᱫᱷᱚᱨᱟ ᱠᱚᱣᱟ, ᱛᱚᱵᱮ ᱟᱯᱮ ᱴᱷᱮᱱ ᱱᱮᱦᱚᱨ ᱛᱟᱦᱮᱱ ᱠᱟᱱᱟ, ᱠᱩᱥᱛᱟᱹᱱ ᱚᱫᱷᱟᱣ ᱞᱟᱹᱜᱤᱫ ᱟᱞᱚᱯᱮ ᱛᱟᱭᱚᱢᱚᱜ ᱛᱟᱵᱚᱱᱟ᱾ ᱥᱟᱱᱟᱢ ᱠᱚ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱫᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱫᱮᱞᱟ ᱵᱚᱱ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧᱟᱜ ᱱᱤᱛᱚᱜ ᱱᱚᱣᱟ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞᱢᱟᱨᱟᱣ ᱧᱚᱜᱚᱜᱼᱟ ᱦᱟᱺᱰᱤ ᱵᱷᱟᱨᱥᱮᱥ ᱵᱮᱨᱮᱞ ᱫᱟᱜ ᱤᱫᱤ ᱠᱟᱛᱮ᱾ ᱪᱚᱰᱚᱨ ᱦᱟᱺᱰᱤ ᱵᱷᱟᱨᱥᱮᱥ ᱰᱷᱚᱰᱟ ᱜᱟᱹᱰᱭᱟᱹ ᱨᱮ ᱵᱷᱩᱨᱟᱹᱜᱚᱜ ᱠᱟᱱ ᱵᱮᱨᱮᱞ ᱫᱟᱜ ᱤᱫᱤ ᱠᱟᱛᱮ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱡᱟᱦᱟᱸᱭ ᱡᱟᱦᱟᱸᱭ ᱠᱚ ᱦᱟᱺᱰᱤ ᱯᱮ ᱠᱩᱥᱤᱭᱟᱜ ᱛᱟᱵᱚᱱᱟ, ᱦᱟᱺᱰᱤ ᱯᱮ ᱪᱚᱰᱚᱨᱮᱫ ᱛᱟᱵᱚᱱᱟ, ᱛᱚᱵᱮ ᱟᱯᱮ ᱞᱟᱹᱜᱤᱫ ᱱᱚᱣᱟ ᱵᱷᱤᱰᱤᱭᱳ ᱫᱚ ᱵᱟᱝ ᱠᱟᱱᱟ᱾ ᱟᱯᱮ ᱫᱚ ᱢᱤᱫ ᱠᱚᱪᱟ ᱢᱤᱫ ᱠᱚᱬ ᱥᱮᱫ ᱨᱮ, ᱢᱤᱫ ᱥᱟᱭᱤᱰ ᱥᱟᱦᱟ ᱥᱮᱫ ᱨᱮ ᱫᱩᱲᱩᱵ ᱠᱟᱛᱮ ᱥᱤᱨᱯ ᱤᱧᱟᱹᱜ ᱠᱟᱛᱷᱟ ᱵᱤᱪᱟᱹᱨ ᱥᱩᱢᱩᱝ ᱟᱸᱡᱚᱢ ᱛᱟᱵᱚᱱ ᱯᱮ᱾ ᱟᱸᱡᱚᱢ ᱯᱩᱨᱟᱹᱣ ᱠᱟᱛᱮ ᱟᱯᱮᱭᱟᱜ ᱚᱱᱛᱚᱨ ᱨᱮ ᱡᱟᱦᱟᱸ ᱩᱭᱦᱟᱹᱨ ᱥᱮᱛᱮᱧᱚᱜᱼᱟ, ᱚᱱᱟᱜᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱚᱵᱮ ᱛᱮᱦᱮᱧᱟᱜ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱡᱟᱦᱟᱸᱭ ᱦᱚᱲ, ᱡᱟᱦᱟᱸᱭ ᱡᱟᱦᱟᱸᱭ ᱠᱚ ᱦᱟᱺᱰᱤ ᱦᱤᱲᱤᱧ ᱠᱟᱛᱮ, ᱦᱟᱺᱰᱤ ᱦᱤᱨᱠᱟᱹ ᱠᱟᱛᱮ, ᱪᱚᱰᱚᱨ ᱦᱟᱺᱰᱤ ᱨᱮᱱᱟᱜ ᱴᱩᱠᱩᱡ, ᱛᱷᱟᱹᱭᱟᱹ ᱠᱚᱞᱥᱟ, ᱪᱟᱯᱟᱫ ᱦᱤᱨᱠᱟᱹ ᱜᱤᱰᱤ ᱠᱟᱛᱮ ᱵᱮᱞ ᱫᱟᱜ ᱠᱚ ᱪᱚᱰᱚᱨᱮᱜᱼᱟ, ᱵᱮᱞ ᱫᱟᱜ ᱪᱚᱰᱚᱨ ᱠᱚ ᱪᱷᱩᱴᱟᱹᱣ ᱟᱠᱟᱱᱟ᱾ ᱚᱱᱟ ᱥᱟᱶᱛᱮ ᱵᱮᱞ ᱫᱟᱜ ᱨᱮᱱᱟᱜ ᱯᱨᱚᱪᱟᱨ ᱯᱨᱚᱥᱟᱨ ᱠᱚ ᱫᱷᱩᱨᱟᱹᱣ ᱟᱠᱟᱱᱟ᱾ ᱩᱱᱠᱩ ᱞᱟᱹᱜᱤᱫ, ᱥᱤᱨᱯ ᱩᱱᱠᱩ ᱞᱟᱹᱜᱤᱫ ᱱᱚᱣᱟ ᱵᱷᱤᱰᱤᱭᱳ ᱫᱚ᱾ ᱛᱚᱵᱮ ᱟᱯᱮ ᱴᱷᱮᱱ ᱡᱚᱦᱟᱨ ᱡᱚᱦᱟᱨ ᱠᱟᱛᱮ ᱱᱟᱥᱮᱱᱟᱜ ᱱᱮᱦᱚᱨᱤᱧ ᱫᱚᱦᱚᱭᱮᱜᱼᱟ, ᱟᱵᱚᱨᱮᱱ ᱫᱚ ᱫᱮ ᱥᱟᱦᱟ ᱧᱚᱜᱚᱜ ᱛᱟᱵᱚᱱ ᱯᱮ᱾ ᱥᱤᱨᱯ ᱟᱯᱮ ᱫᱚ ᱠᱟᱛᱷᱟ ᱟᱸᱡᱚᱢ ᱛᱟᱵᱚᱱ ᱯᱮ᱾ ᱡᱟᱦᱟᱸᱭ ᱡᱟᱦᱟᱸᱭ ᱠᱚ ᱦᱟᱺᱰᱤ ᱯᱮ ᱠᱩᱥᱤᱭᱟᱜ ᱛᱟᱵᱚᱱᱟ, ᱦᱟᱺᱰᱤ ᱯᱮ ᱥᱟᱯᱳᱨᱴᱟᱜ ᱛᱟᱵᱚᱱᱟ, ᱦᱟᱺᱰᱤ ᱯᱮ ᱪᱚᱰᱚᱨᱮᱫ ᱛᱟᱵᱚᱱᱟ, ᱟᱯᱮ ᱫᱚ ᱱᱟᱥᱮᱱᱟᱜ ᱤᱧᱟᱹᱜ ᱟᱲᱟᱝ ᱜᱮ ᱟᱸᱡᱚᱢ ᱛᱟᱵᱚᱱ ᱯᱮ, ᱤᱧᱟᱹᱜ ᱵᱤᱪᱟᱹᱨ ᱜᱮ ᱟᱛᱮᱱ ᱛᱟᱵᱚᱱ ᱯᱮ᱾ ᱛᱚᱵᱮ ᱫᱮ ᱮᱦᱚᱵ ᱩᱛᱟᱹᱨᱮᱜᱼᱟ ᱵᱚᱱ᱾ ᱛᱚᱵᱮ ᱡᱟᱦᱟᱸ ᱛᱤᱱᱟᱹᱜ ᱜᱮ ᱦᱟᱺᱰᱤ ᱦᱤᱲᱤᱧ ᱠᱟᱛᱮ, ᱦᱟᱺᱰᱤ ᱦᱤᱨᱠᱟᱹ ᱠᱟᱛᱮ, ᱦᱟᱺᱰᱤ ᱴᱩᱠᱩᱡ, ᱛᱷᱟᱹᱭᱟᱹ ᱠᱚᱞᱥᱟ ᱚᱯᱚᱢᱟᱱ ᱠᱟᱛᱮ ᱵᱮᱞ ᱫᱟᱜ ᱯᱮ ᱪᱚᱰᱚᱨᱮᱜᱼᱟ, ᱢᱮᱱᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱯᱮ ᱥᱚᱜᱮ ᱟᱠᱟᱱ, ᱥᱩᱸᱫᱩᱡ ᱟᱠᱟᱱ ᱥᱟᱱᱟᱢ ᱠᱚᱲᱟ ᱠᱩᱲᱤ ᱠᱚ, ᱫᱮ ᱱᱚᱣᱟ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱵᱷᱟᱜᱽᱢᱟᱛ ᱢᱩᱨᱢᱩ ᱥᱮᱫ ᱠᱷᱚᱱ ᱟᱛᱟᱝ ᱛᱟᱵᱚᱱ ᱯᱮ᱾ ᱡᱚᱦᱟᱨ, ᱡᱚᱦᱟᱨ᱾ ᱠᱩᱥᱤᱭᱟᱜ ᱠᱷᱟᱱ ᱯᱮ ᱱᱟᱯᱟᱭ ᱢᱚᱱᱮᱛᱮ ᱟᱯᱮ ᱦᱚᱸ ᱥᱩᱫᱷᱨᱟᱹᱜ ᱛᱟᱵᱚᱱ ᱯᱮ᱾ ᱡᱩᱫᱤ ᱱᱚᱣᱟ ᱵᱷᱤᱰᱤᱭᱳ ᱟᱸᱡᱚᱢ ᱵᱟᱲᱟ ᱠᱟᱛᱮ ᱟᱯᱮᱭᱟᱜ ᱚᱱᱛᱚᱨ ᱨᱮ ᱫᱩᱠ ᱥᱮᱛᱮᱧᱚᱜᱼᱟ, ᱟᱯᱮᱭᱟᱜ ᱵᱚᱦᱚᱜ ᱦᱟᱛᱟᱝ ᱛᱚᱨᱟᱣᱜᱼᱟ, ᱛᱚᱵᱮ ᱨᱟᱹᱜᱤ ᱛᱮ ᱮᱫᱨᱮ ᱛᱮ ᱟᱨᱦᱚᱸ ᱵᱷᱚᱠᱨᱟᱯ ᱛᱟᱵᱚᱱ ᱯᱮ ᱤᱧ ᱧᱩᱛᱩᱢ ᱛᱮ, ᱱᱚᱣᱟ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱧᱩᱛᱩᱢ ᱛᱮ᱾ ᱛᱚᱵᱮ ᱡᱟᱦᱟᱸᱭ ᱠᱚ ᱡᱟᱦᱟᱸ ᱛᱤᱱᱟᱹᱜ ᱦᱟᱺᱰᱤ ᱦᱤᱨᱠᱟᱹ ᱠᱟᱛᱮ, ᱦᱟᱺᱰᱤ ᱦᱤᱲᱤᱧ ᱠᱟᱛᱮ, ᱦᱟᱺᱰᱤ ᱴᱩᱠᱩᱡ ᱛᱷᱟᱹᱭᱟᱹ ᱫᱮᱭᱟ ᱠᱩᱲᱟᱹᱢ ᱥᱟᱦᱟ ᱠᱟᱛᱮ, ᱡᱟᱦᱟᱸ ᱫᱚ ᱰᱷᱚᱰᱟ ᱨᱮᱱᱟᱜ, ᱜᱟᱹᱰᱭᱟᱹ ᱨᱮᱱᱟᱜ ᱫᱟᱜ ᱵᱷᱩᱨᱟᱹᱜ ᱟᱹᱜᱩ ᱠᱟᱛᱮ ᱪᱚᱰᱚᱨᱮᱜᱼᱟ ᱯᱮ, ᱚᱱᱟ ᱦᱚᱸ ᱵᱚᱸᱜᱟ ᱵᱩᱨᱩ ᱠᱚ ᱧᱩᱛᱩᱢ ᱞᱟᱹᱜᱤᱫ ᱛᱮ, ᱚᱲᱟᱜ ᱨᱮᱱ ᱦᱟᱯᱲᱟᱢ ᱠᱚ ᱧᱩᱛᱩᱢ ᱛᱮ᱾ ᱛᱚᱵᱮ ᱟᱯᱮ ᱫᱚ ᱛᱤᱱᱟᱹᱜ ᱮᱲᱮ ᱦᱚᱲ ᱠᱟᱱᱟ ᱯᱮ, ᱛᱤᱱᱟᱹᱜ ᱮᱲᱮ ᱦᱚᱲ ᱠᱟᱱᱟ ᱯᱮ, ᱱᱚᱣᱟ ᱜᱮ ᱯᱨᱚᱢᱟᱬᱮ ᱫᱮᱠᱷᱟᱣᱮᱫᱼᱟ᱾ ᱧᱩᱛᱩᱢ ᱫᱚᱯᱮ ᱧᱩᱛᱩᱢᱮᱜᱼᱟ, ᱵᱟᱠᱷᱮᱬ ᱫᱚᱯᱮ ᱵᱟᱠᱷᱮᱬᱮᱜᱼᱟ, ᱥᱮᱫᱟᱭ ᱠᱷᱚᱱ ᱵᱚ ᱪᱮᱫ ᱟᱹᱜᱩ ᱟᱠᱟᱫ ᱞᱮᱠᱟᱱᱟᱜ᱾ ᱛᱚᱵᱮ ᱠᱟᱹᱢᱤ ᱫᱚᱯᱮ ᱠᱟᱹᱢᱤ ᱠᱟᱱᱟ ᱱᱟᱣᱟ ᱵᱚᱦᱚᱜ ᱛᱮ, ᱱᱟᱣᱟ ᱩᱭᱦᱟᱹᱨ ᱞᱮᱠᱟᱱᱟᱜ᱾ ᱛᱚᱵᱮ ᱡᱟᱦᱟᱸ ᱟᱯᱮᱭᱟᱜ ᱠᱟᱹᱢᱤ ᱧᱮᱞᱚᱜ ᱠᱟᱱ ᱫᱚ, ᱚᱱᱟ ᱫᱚ ᱛᱤᱱᱟᱹᱜ ᱯᱷᱚᱞᱥ, ᱛᱤᱱᱟᱹᱜ ᱮᱲᱮ, ᱱᱚᱰᱮ ᱠᱷᱚᱱ ᱜᱮ ᱯᱨᱚᱢᱟᱬᱮ ᱩᱫᱩᱜᱮᱫ ᱛᱟᱯᱮᱭᱟ᱾ ᱛᱚᱵᱮ ᱴᱷᱤᱠ ᱜᱮᱭᱟ, ᱦᱟᱺᱰᱤ ᱠᱷᱟᱨᱟᱯ ᱜᱮᱭᱟ, ᱦᱟᱺᱰᱤ ᱵᱟᱹᱲᱤᱡ ᱜᱮᱭᱟ, ᱚᱱᱟ ᱢᱮᱱᱛᱮ ᱵᱮᱞ ᱫᱟᱜ ᱯᱮ ᱪᱚᱰᱚᱨᱮᱫ ᱛᱟᱵᱚᱱᱟ᱾ ᱟᱯᱮᱭᱟᱜ ᱱᱟᱣᱟ ᱩᱭᱦᱟᱹᱨ, ᱱᱟᱣᱟ ᱵᱚᱦᱚᱜ ᱛᱮ ᱡᱟᱦᱟᱸ ᱯᱮ ᱠᱟᱹᱢᱤ ᱠᱟᱱᱟ, ᱟᱹᱰᱤ ᱥᱟᱨᱦᱟᱣ ᱯᱮ ᱠᱟᱹᱢᱤ ᱠᱟᱱᱟ᱾ ᱥᱟᱨᱦᱟᱣ ᱫᱚ ᱟᱯᱮ ᱟᱯᱮ ᱵᱷᱤᱛᱤᱨ ᱨᱮᱜᱮ, ᱥᱟᱞᱠᱷᱟᱱ ᱢᱩᱨᱢᱩᱣᱟᱜ ᱥᱟᱨᱦᱟᱣ ᱞᱮᱠᱟᱛᱮ᱾ ᱛᱚᱵᱮ ᱡᱟᱦᱟᱸᱭ ᱡᱟᱦᱟᱸᱭ ᱠᱚ ᱦᱟᱺᱰᱤ ᱠᱚ ᱪᱚᱰᱚᱨᱮᱜᱼᱟ, ᱦᱟᱺᱰᱤ ᱠᱚ ᱵᱚᱸᱜᱟᱭᱮᱜᱼᱟ, ᱩᱱᱠᱩ ᱫᱚ ᱟᱵᱚ ᱥᱟᱶᱛᱟ, ᱱᱚᱣᱟ ᱥᱚᱢᱟᱡᱽ ᱨᱮᱱ ᱟᱥᱚᱞ ᱢᱟᱹᱱᱢᱤ ᱠᱟᱱᱟ ᱠᱚ᱾ ᱢᱮᱱᱠᱷᱟᱱ ᱡᱟᱦᱟᱸᱭ ᱱᱤᱛᱚᱜ ᱟᱯᱮ ᱵᱮᱞ ᱫᱟᱜ ᱯᱮ ᱪᱚᱰᱚᱨᱮᱜᱼᱟ, ᱟᱯᱮ ᱫᱚ ᱡᱷᱟᱲᱟ ᱠᱟᱱᱟ ᱯᱮ, ᱡᱷᱟᱲᱟ ᱠᱟᱱᱟ ᱯᱮ᱾ ᱚᱞ ᱯᱟᱲᱦᱟᱣ ᱠᱟᱱᱟ ᱯᱮ, ᱥᱤᱠᱷᱤᱛ ᱜᱮᱭᱟᱱ ᱥᱮᱭᱟᱱᱟ ᱠᱟᱱᱟ ᱯᱮ᱾ ᱟᱯᱮ ᱫᱚᱯᱮ ᱞᱟᱹᱭᱚᱜ ᱠᱟᱱᱟ ᱟᱹᱰᱤ ᱞᱟᱹᱴᱩ ᱞᱟᱹᱴᱩ, ᱟᱹᱰᱤ ᱢᱟᱨᱟᱝ ᱢᱟᱨᱟᱝ, ᱟᱹᱰᱤ ᱥᱮᱬᱟ ᱥᱮᱬᱟ, ᱢᱟᱨᱟᱝ ᱵᱚᱦᱚᱜ᱾ ᱢᱮᱱᱠᱷᱟᱱ ᱟᱯᱮ ᱫᱚ ᱡᱤᱨᱳ᱾ ᱥᱟᱶᱛᱟ ᱨᱮᱱ, ᱥᱚᱢᱟᱡᱽ ᱨᱮᱱ ᱥᱟᱨᱱᱟ ᱫᱷᱚᱨᱚᱢ ᱨᱮᱱ, ᱟᱯᱮ ᱫᱚ ᱡᱤᱨᱳ᱾ ᱞᱟᱹᱭᱩᱜ ᱫᱚᱯᱮ ᱞᱟᱹᱭᱩᱜ ᱨᱮᱦᱚᱸ ᱦᱤᱨᱳ, ᱢᱮᱱᱠᱷᱟᱱ ᱟᱯᱮ ᱫᱚ ᱡᱤᱨᱳ᱾ ᱛᱚᱵᱮ ᱥᱟᱞᱠᱷᱟᱱ ᱢᱩᱨᱢᱩ ᱨᱮᱱ ᱪᱮᱞᱟ ᱫᱚ ᱛᱤᱥ ᱦᱚᱸ ᱥᱤᱠᱠᱷᱤᱛ ᱜᱮᱭᱟᱱ ᱥᱮᱭᱟᱱ ᱦᱚᱲ ᱫᱚ ᱵᱟᱝ ᱠᱚ ᱦᱩᱭ ᱠᱚᱜᱼᱟ᱾ ᱦᱚᱸ, ᱡᱟᱹᱛᱤ ᱨᱮᱱᱟᱜ ᱥᱟᱶᱛᱟ ᱨᱮᱱᱟᱜ ᱩᱛᱱᱟᱹᱣ ᱨᱮᱱᱟᱜ ᱠᱟᱛᱷᱟᱭ ᱨᱚᱲ ᱠᱟᱱᱟ, ᱛᱚᱵᱮ ᱞᱩᱴᱤ ᱨᱮᱱᱟᱜ ᱟᱲᱟᱝ ᱥᱩᱢᱩᱝ ᱛᱮ, ᱚᱱᱛᱚᱨ ᱨᱮᱱᱟᱜ ᱩᱭᱦᱟᱹᱨ ᱞᱮᱠᱟᱛᱮ ᱫᱚ ᱵᱟᱹᱱᱩᱜᱼᱟ, ᱚᱱᱛᱚᱨ ᱨᱮᱱᱟᱜ ᱫᱩᱞᱟᱹᱲ ᱞᱮᱠᱟᱛᱮ ᱫᱚ ᱵᱟᱹᱱᱩᱜᱼᱟ᱾ ᱟᱵᱚ ᱥᱟᱶᱛᱟ ᱞᱟᱹᱜᱤᱫ, ᱟᱵᱚ ᱥᱚᱢᱟᱡᱽ ᱞᱟᱹᱜᱤᱫ ᱨᱚᱯᱷᱟ ᱫᱚᱦᱚ ᱞᱟᱹᱜᱤᱫ, ᱵᱟᱧᱪᱟᱣ ᱫᱚᱦᱚ ᱞᱟᱹᱜᱤᱫ, ᱫᱩᱜ ᱫᱚᱦᱚ ᱞᱟᱹᱜᱤᱫ᱾ ᱛᱚᱵᱮ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱨᱮ ᱡᱟᱦᱟᱸ ᱛᱤᱱᱟᱹᱜ ᱯᱮ ᱥᱩᱸᱫᱩᱡ ᱟᱠᱟᱱ ᱛᱟᱵᱚᱱ ᱫᱚ, ᱡᱚᱛᱚ ᱚᱸᱫᱷᱲᱟ ᱢᱟᱹᱱᱢᱤ ᱠᱟᱱᱟ ᱯᱮ, ᱡᱚᱛᱚ ᱚᱞ ᱠᱷᱚᱵᱟ ᱠᱟᱱᱟ ᱯᱮ᱾ ᱚᱱᱟᱛᱤᱧ ᱢᱮᱱᱮᱜᱼᱟ, ᱱᱟᱥᱮᱱᱟᱜ ᱥᱩᱫᱷᱟᱹᱨᱚᱜ ᱛᱟᱵᱚᱱ ᱯᱮ, ᱥᱩᱫᱷᱟᱹᱨᱚᱜ ᱛᱟᱵᱚᱱ ᱯᱮ᱾ ᱟᱨ ᱵᱟᱠᱷᱟᱱ ᱡᱟᱸᱜᱟ ᱨᱮᱱᱟᱜ ᱯᱟᱹᱥᱤ ᱦᱚᱴᱚᱜ ᱛᱮᱯᱮ ᱨᱟᱠᱟᱵ ᱡᱚᱝ ᱠᱟᱱᱟ᱾ ᱟᱨ ᱱᱚᱝᱠᱟ ᱯᱟᱹᱥᱤ ᱠᱮᱥ ᱠᱮᱥᱮ ᱨᱮᱯᱮ ᱯᱟᱲᱟᱜ ᱛᱟᱵᱚᱱᱟ, ᱨᱟᱲᱟ ᱞᱟᱹᱜᱤᱫ ᱛᱤ ᱦᱚᱴᱚᱜ ᱫᱷᱟᱹᱨᱤᱡ ᱵᱟᱝ ᱥᱮᱴᱮᱨᱚᱜ ᱛᱟᱯᱮᱭᱟ᱾ ᱱᱟᱣᱟ ᱵᱚᱦᱚᱜ ᱨᱮ ᱵᱩᱫᱷᱤ ᱵᱟᱝ ᱥᱮᱛᱮᱧᱚᱜ ᱛᱟᱯᱮᱭᱟ ᱡᱮ ᱡᱟᱸᱜᱟ ᱨᱮᱱᱟᱜ ᱯᱟᱹᱥᱤ ᱡᱚᱠᱷᱚᱱ ᱦᱚᱴᱚᱜ ᱛᱮ ᱨᱟᱠᱟᱵ ᱟᱠᱟᱱᱟ, ᱚᱠᱟ ᱞᱮᱠᱟ ᱨᱮᱞᱮ ᱨᱟᱲᱟ ᱫᱩᱜᱩᱜᱼᱟ, ᱚᱠᱟ ᱞᱮᱠᱟ ᱨᱮᱞᱮ ᱵᱟᱧᱪᱟᱣᱟ᱾ ᱛᱚᱵᱮ ᱱᱤᱛᱚᱜ ᱫᱚ ᱟᱯᱮ ᱜᱩᱡᱩᱜ ᱰᱟᱦᱟᱨ ᱛᱮᱯᱮ ᱢᱚᱦᱰᱟ ᱟᱠᱟᱱᱟ, ᱜᱩᱡᱩᱜ ᱰᱟᱦᱟᱨ ᱛᱮᱯᱮ ᱢᱚᱦᱰᱟ ᱟᱠᱟᱱᱟ᱾ ᱡᱚᱠᱷᱚᱱ ᱜᱩᱡᱩᱜ ᱨᱮᱱᱟᱜ ᱰᱷᱚᱲᱟ ᱨᱮᱯᱮ ᱥᱮᱴᱮᱨ ᱩᱛᱟᱹᱨᱚᱜᱼᱟ ᱥᱮ, ᱩᱱ ᱡᱚᱦᱚᱜ ᱫᱚ ᱢᱟᱲᱟᱝ ᱥᱮᱫ ᱦᱚᱸ ᱵᱟᱯᱮ ᱥᱮᱱ ᱫᱟᱲᱮᱭᱟᱜᱼᱟ᱾ ᱵᱟᱧᱪᱟᱣ ᱞᱟᱹᱜᱤᱫ ᱯᱮ ᱨᱤᱠᱟᱹᱭᱟ, ᱟᱨ ᱱᱚᱛᱮ ᱯᱮ ᱦᱤᱡᱩᱜ ᱠᱷᱟᱱ ᱞᱮ ᱴᱷᱮᱞᱟᱣ ᱨᱩᱣᱟᱹᱲ ᱯᱮᱭᱟ᱾ ᱡᱩᱫᱤ ᱞᱮ ᱴᱷᱮᱞᱟᱣ ᱨᱩᱣᱟᱹᱲ ᱯᱮᱭᱟ, ᱮᱱᱠᱷᱟᱱ ᱟᱯᱮ ᱫᱚ ᱜᱩᱡᱩᱜ ᱢᱚᱨᱚᱱᱚᱜ ᱰᱟᱦᱟᱨ ᱨᱮᱜᱮ ᱯᱮ ᱧᱩᱨᱩᱜᱼᱟ᱾ ᱛᱟᱭᱚᱢ ᱫᱚᱯᱮ ᱢᱮᱱᱟ, "ᱵᱟᱧᱪᱟᱣ ᱠᱟᱞᱮ ᱯᱮ, ᱵᱟᱧᱪᱟᱣ ᱠᱟᱞᱮ ᱯᱮ, ᱫᱩᱜ ᱠᱟᱞᱮ ᱯᱮ, ᱫᱩᱜ ᱠᱟᱞᱮ ᱯᱮ, ᱡᱟᱦᱟᱸ ᱞᱮ ᱠᱟᱹᱭ ᱟᱠᱟᱫ, ᱡᱟᱦᱟᱸ ᱞᱮ ᱜᱩᱱᱦᱟᱹ ᱟᱠᱟᱫ, ᱱᱚᱣᱟ ᱨᱮᱱᱟᱜ ᱯᱨᱟᱭᱥᱪᱤᱛ ᱱᱤᱥᱪᱚᱭ ᱞᱮ ᱠᱚᱨᱟᱣᱟ, ᱱᱤᱦᱟᱹᱛ ᱞᱮ ᱠᱚᱨᱟᱣᱟ, ᱮᱱᱛᱮ ᱨᱮᱦᱚᱸ ᱤᱠᱟᱹ ᱠᱟᱞᱮ ᱯᱮ", ᱱᱚᱣᱟ ᱯᱮ ᱢᱮᱱᱟ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ ᱥᱩᱫᱷᱟᱹᱨᱚᱜ ᱨᱮᱱᱟᱜ᱾ ᱱᱤᱛ ᱦᱚᱸ ᱥᱚᱢᱚᱭ ᱢᱮᱱᱟᱜ ᱟᱠᱟᱫ ᱜᱮᱭᱟ ᱟᱯᱮᱭᱟᱜ ᱵᱷᱩᱞ ᱥᱣᱤᱠᱟᱨ ᱞᱟᱹᱜᱤᱫ᱾ ᱢᱟ ᱩᱭᱦᱟᱹᱨ ᱛᱟᱵᱚᱱ ᱯᱮ, ᱥᱩᱫᱷᱟᱹᱨᱚᱜ ᱛᱟᱵᱚᱱ ᱯᱮ᱾ ᱥᱟᱞᱠᱷᱟᱱᱤᱡ ᱪᱮᱞᱟ ᱦᱩᱭ ᱠᱟᱛᱮ ᱥᱟᱶᱛᱟ ᱥᱚᱢᱟᱡᱽ ᱩᱰᱷᱟᱹᱣ ᱛᱟᱵᱚᱱ ᱯᱮ, ᱢᱮᱱᱠᱷᱟᱱ ᱥᱟᱶᱛᱟ ᱥᱚᱢᱟᱡᱽ ᱥᱤᱬᱤᱡ ᱵᱚᱠᱚᱞ ᱵᱚᱰᱮ ᱫᱚ ᱟᱞᱚᱯᱮ ᱠᱟᱹᱢᱤ ᱛᱟᱵᱚᱱᱟ, ᱟᱞᱚᱯᱮ ᱠᱟᱹᱢᱤ ᱛᱟᱵᱚᱱᱟ᱾ ᱱᱤᱱᱟᱹᱜ ᱟᱯᱮ ᱴᱷᱮᱱ ᱱᱮᱦᱚᱨ ᱛᱟᱦᱮᱱ ᱠᱟᱱᱟ, ᱟᱹᱰᱤ ᱫᱷᱟᱣ ᱛᱮ ᱱᱮᱦᱚᱨ ᱛᱟᱦᱮᱱ ᱠᱟᱱᱟ, ᱟᱹᱰᱤ ᱫᱤᱱ ᱠᱷᱚᱱ ᱱᱮᱦᱚᱨ ᱛᱟᱦᱮᱱ ᱠᱟᱱᱟ, ᱛᱚᱵᱮ ᱱᱤᱛᱚᱜ ᱫᱷᱟᱹᱨᱤᱡ ᱱᱚᱣᱟ ᱱᱮᱦᱚᱨ ᱵᱟᱯᱮ ᱟᱸᱡᱚᱢ ᱟᱠᱟᱫᱟ᱾ ᱛᱚᱵᱮ ᱱᱚᱣᱟ ᱵᱷᱤᱰᱤᱭᱳ ᱦᱚᱛᱮ ᱛᱮ ᱤᱧ ᱨᱮᱱ ᱥᱟᱯᱳর্ᱴᱟᱨ ᱠᱚ, ᱡᱟᱦᱟᱸᱭ ᱦᱟᱺᱰᱤ ᱠᱚ ᱪᱚᱰᱚᱨᱮᱜᱼᱟ, ᱦᱟᱺᱰᱤ ᱠᱚ ᱠᱩᱥᱤᱭᱟᱜ ᱠᱟᱱᱟ, ᱩᱱᱠᱩ ᱠᱚ ᱞᱟᱹᱜᱤᱫ ᱠᱟᱛᱷᱟᱧ ᱫᱚᱦᱚ ᱠᱟᱜ ᱠᱟᱱᱟ᱾ ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱥᱩᱸᱫᱩᱡ ᱟᱠᱟᱱ ᱚᱫᱷᱚᱢ ᱚᱞᱠᱷᱚᱵᱟ ᱦᱚᱲ ᱠᱚ, ᱟᱸᱡᱚᱢ ᱯᱮ᱾ ᱛᱮᱦᱮᱧ ᱢᱟ ᱦᱟᱺᱰᱤ ᱦᱤᱲᱤᱧ ᱠᱟᱛᱮ, ᱦᱟᱺᱰᱤ ᱦᱤᱨᱠᱟᱹ ᱠᱟᱛᱮ, ᱦᱟᱺᱰᱤ ᱪᱚᱰᱚᱨ ᱢᱟᱯᱮ ᱦᱤᱲᱤᱧ ᱩᱛᱟᱹᱨ ᱟᱠᱟᱫ ᱜᱮᱭᱟ᱾ ᱡᱟᱦᱟᱸ ᱰᱷᱚᱰᱟ ᱨᱮᱱᱟᱜ, ᱡᱟᱦᱟᱸ ᱜᱟᱹᱰᱭᱟᱹ ᱨᱮᱱᱟᱜ ᱫᱟᱜ ᱵᱷᱩᱨᱟᱹᱜ ᱠᱟᱛᱮ ᱵᱚᱸᱜᱟ ᱵᱩᱨᱩ ᱯᱮ ᱮᱢᱟ ᱠᱚ ᱠᱟᱱᱟ, ᱚᱱᱟ ᱦᱚᱸ ᱯᱷᱚᱞᱥ ᱵᱚᱸᱜᱟ ᱵᱩᱨᱩ ᱛᱟᱯᱮ᱾ ᱛᱚᱵᱮ ᱵᱷᱩᱞ ᱢᱟ ᱡᱟᱦᱟᱸ ᱛᱤᱱᱟᱹᱜ ᱯᱮ ᱵᱷᱩᱞᱮᱫ ᱜᱮᱭᱟ, ᱵᱟᱹᱲᱤᱡ ᱢᱟᱯᱮ ᱵᱟᱹᱲᱤᱡᱮᱫ ᱜᱮᱭᱟ, ᱛᱚᱵᱮ ᱟᱯᱮᱭᱟᱜ ᱵᱟᱹᱲᱤᱡ ᱥᱩᱫᱷᱟᱹᱨ ᱞᱟᱹᱜᱤᱫ ᱤᱧ ᱦᱚᱸ ᱱᱚᱣᱟ ᱵᱷᱤᱰᱤᱭᱳ ᱨᱮ ᱵᱟᱨ ᱠᱟᱛᱷᱟᱧ ᱨᱚᱲ ᱠᱟᱜ ᱠᱟᱱᱟ᱾ ᱟᱯᱮ ᱡᱚᱠᱷᱚᱱ ᱦᱟᱺᱰᱤ ᱯᱮ ᱦᱤᱨᱠᱷᱟᱹᱜ ᱠᱟᱱᱟ, ᱦᱟᱺᱰᱤ ᱯᱮ ᱦᱤᱲᱤᱧᱟᱜ ᱠᱟᱱᱟ, ᱦᱟᱺᱰᱤ ᱯᱮ ᱦᱤᱲᱤᱧᱮᱜᱼᱟ ᱟᱨ ᱵᱮᱞ ᱫᱟᱜ ᱯᱮ ᱪᱚᱰᱚᱨᱮᱜᱼᱟ, ᱛᱚᱵᱮ ᱵᱷᱟᱹᱴᱤ ᱨᱮ ᱪᱮᱫᱟᱜ ᱯᱮ ᱥᱩᱸᱫᱩᱡ ᱠᱚᱜ ᱠᱟᱱᱟ? ᱵᱷᱟᱹᱴᱤ ᱨᱮᱱᱟᱜ ᱦᱟᱺᱰᱤ ᱦᱚᱴᱚᱜ ᱫᱷᱟᱹᱨᱤᱡ ᱪᱮᱫᱟᱜ ᱯᱮ ᱥᱚᱞᱚᱝᱚᱜ ᱠᱟᱱᱟ? ᱞᱟᱡᱟᱣ ᱯᱟᱲᱟ ᱨᱮᱱᱟᱜ ᱠᱟᱛᱷᱟ, ᱞᱟᱡᱟᱣ ᱨᱮᱱᱟᱜ ᱠᱟᱛᱷᱟ᱾ ᱪᱮ ᱞᱟᱡᱟᱣ ᱥᱚᱨᱚᱢ ᱫᱚ ᱩᱱᱤ ᱥᱟᱞᱠᱷᱟᱱ ᱥᱮᱛᱟ ᱜᱮ ᱪᱟᱴᱚᱜ ᱪᱟᱵᱟ ᱟᱠᱟᱫ ᱛᱟᱯᱮᱭᱟ᱾ ᱡᱟᱦᱟᱸᱭ ᱡᱟᱦᱟᱸᱭ ᱠᱚ ᱦᱟᱺᱰᱤ ᱵᱤᱨᱳᱫᱷ ᱨᱮ ᱢᱮᱱᱟᱜ ᱟᱠᱟᱫ ᱯᱮᱭᱟ, ᱵᱮᱞᱫᱟᱜ ᱯᱨᱚᱪᱟᱨ ᱯᱨᱚᱥᱟᱨ ᱨᱮ ᱢᱮᱱᱟᱜ ᱟᱠᱟᱫ ᱯᱮᱭᱟ, ᱟᱯᱮ ᱜᱮᱛᱚ ᱮᱠ ᱱᱚᱢᱵᱚᱨ ᱢᱟᱛᱟᱲ ᱠᱟᱱᱟ ᱯᱮ᱾ ᱟᱯᱮ ᱜᱮᱛᱚ ᱮᱠ ᱱᱚᱢᱵᱚᱨ ᱵᱷᱩᱛᱟᱹᱲ ᱠᱟᱱᱟ ᱯᱮ᱾ ᱡᱟᱦᱟᱸ ᱛᱤᱱᱟᱹᱜ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱠᱚᱲᱟ ᱠᱩᱲᱤ ᱯᱮ ᱥᱚᱜᱮ ᱠᱟᱱ, ᱥᱩᱸᱫᱩᱡ ᱟᱠᱟᱱ, ᱡᱚᱛᱚ ᱵᱷᱩᱛᱟᱹᱲ ᱵᱷᱩᱛᱲᱤ ᱢᱟᱛᱟᱲ ᱢᱟᱛᱲᱤ ᱠᱟᱱᱟ ᱯᱮ᱾ ᱢᱮᱱᱟ ᱯᱮ ᱦᱟᱺᱰᱤ ᱠᱷᱟᱨᱟᱯ ᱜᱮᱭᱟ, ᱦᱟᱺᱰᱤ ᱫᱚ ᱱᱤᱥᱟᱹ ᱜᱮᱭᱟ, ᱦᱟᱺᱰᱤ ᱫᱚ ᱦᱟᱱᱠᱟᱱ ᱜᱮᱭᱟ, ᱱᱷᱟᱠᱟᱱ ᱜᱮᱭᱟ, ᱠᱷᱟᱨᱟᱯ ᱜᱮᱭᱟ, ᱚᱱᱟᱛᱮ ᱵᱮᱞᱫᱟᱜ ᱵᱚ ᱪᱚᱰᱚᱨᱟ᱾ ᱢᱮᱱᱠᱷᱟᱱ ᱟᱯᱮ ᱫᱚ ᱦᱟᱴ ᱨᱮ ᱦᱩᱭᱩᱜ, ᱵᱟᱴ ᱨᱮ ᱦᱩᱭᱩᱜ, ᱡᱟᱛᱨᱟ ᱯᱟᱛᱟ ᱴᱟᱺᱰᱤ ᱨᱮ ᱦᱩᱭᱩᱜ, ᱟᱨ ᱵᱟᱝ ᱚᱠᱟ ᱨᱳᱰ ᱫᱷᱟᱨᱮ ᱪᱷᱚᱠ ᱨᱮ ᱦᱩᱭᱩᱜ, ᱡᱟᱦᱟᱸ ᱵᱷᱟᱹᱴᱤ ᱨᱮ ᱟᱯᱮ ᱯᱮ ᱧᱮᱞᱚᱜ ᱠᱟᱱᱟ ᱥᱮ, ᱵᱚᱦᱚᱜ ᱠᱷᱟᱨᱟᱯ ᱜᱮᱢ ᱵᱩᱡᱷᱟᱹᱣᱟ᱾ ᱡᱩᱫᱤ ᱦᱟᱺᱰᱤ ᱦᱤᱨᱠᱟᱹ ᱯᱮ ᱢᱚᱱᱮᱭᱮᱫᱼᱟ, ᱛᱚᱵᱮ ᱵᱷᱟᱹᱴᱤ ᱨᱮᱦᱚᱸ ᱟᱞᱚᱯᱮ ᱥᱩᱨᱩᱜᱼᱟ᱾ ᱡᱟᱦᱟᱸ ᱨᱮ ᱦᱟᱴ ᱯᱟᱛᱟ ᱦᱩᱭᱩᱜᱼᱟ, ᱡᱟᱦᱟᱸ ᱦᱟᱺᱰᱤ ᱠᱚ ᱫᱚᱦᱚ ᱠᱟᱜᱼᱟ, ᱚᱸᱰᱮ ᱠᱷᱚᱱ ᱫᱚ ᱟᱹᱰᱤ ᱥᱟᱦᱟᱨᱮ ᱛᱟᱦᱮᱱ ᱯᱮ᱾ ᱟᱞᱚᱯᱮ ᱥᱩᱨᱩᱜᱼᱟ, ᱟᱞᱚᱯᱮ ᱥᱮᱱᱚᱜᱼᱟ᱾ ᱱᱚᱣᱟ ᱜᱮ ᱱᱮᱦᱚᱨ ᱛᱟᱦᱮᱱ ᱠᱟᱱᱟ᱾ ᱛᱚᱵᱮ ᱱᱤᱥᱟᱱ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱡᱟᱦᱟᱸ ᱛᱤᱱᱟᱹᱜ ᱜᱮ ᱟᱥᱮ ᱯᱟᱥᱮ ᱫᱷᱟᱨᱮ ᱨᱮᱯᱮ ᱫᱩᱲᱩᱵ ᱟᱠᱟᱱ ᱟᱨ ᱵᱟᱝᱠᱷᱟᱱ ᱚᱠᱟ ᱠᱚᱪᱟ ᱥᱮᱫ ᱨᱮᱯᱮ ᱫᱩᱲᱩᱵ ᱠᱟᱛᱮ ᱤᱧᱟᱹᱜ ᱠᱟᱛᱷᱟ ᱯᱮ ᱟᱸᱡᱚᱢᱮᱫ ᱛᱟᱵᱚᱱᱟ, ᱛᱚᱵᱮ ᱢᱟ ᱥᱟᱢᱱᱟ ᱛᱮ ᱦᱤᱡᱩᱜ ᱯᱮ, ᱟᱯᱮ ᱥᱟᱞᱟᱜ ᱦᱚᱸ ᱱᱟᱥᱮᱱᱟᱜ ᱨᱚᱯᱚᱲ ᱢᱮᱱᱟᱜᱼᱟ᱾ ᱛᱚᱵᱮ ᱡᱟᱦᱟᱸ ᱛᱤᱱᱟᱹᱜ ᱜᱮ ᱟᱯᱮ ᱪᱮ ᱟᱵᱚ ᱦᱟᱺᱰᱤ ᱵᱚ ᱪᱚᱰᱚᱨᱮᱜᱼᱟ, ᱦᱟᱺᱰᱤ ᱵᱚ ᱠᱩᱥᱤᱭᱟᱜ ᱠᱟᱱᱟ, ᱦᱟᱺᱰᱤ ᱵᱚ ᱥᱟᱯᱳᱨᱴ ᱟᱠᱟᱣᱟᱫᱼᱟ, ᱡᱟᱦᱟᱸ ᱫᱚ ᱟᱹᱜᱤᱞ ᱦᱟᱯᱲᱟᱢ ᱠᱷᱚᱱ ᱡᱟᱦᱟᱸ ᱦᱮᱡ ᱟᱹᱜᱩ ᱟᱠᱟᱱ ᱵᱚᱸᱜᱟ ᱵᱩᱨᱩ ᱵᱚ ᱥᱟᱵ ᱟᱠᱟᱜᱼᱟ ᱟᱨ ᱚᱱᱟ ᱰᱟᱦᱟᱨ ᱛᱮᱜᱮ ᱵᱚ ᱪᱟᱞᱟᱜ ᱠᱟᱱᱟ᱾ ᱛᱚᱵᱮ ᱱᱤᱱᱟᱹᱜ ᱵᱚᱱ ᱩᱭᱦᱟᱹᱨᱟ, ᱟᱵᱚᱣᱟᱜ ᱡᱟᱹᱛᱤ ᱥᱟᱶᱛᱟ ᱥᱚᱢᱟᱡᱽ ᱵᱟᱧᱪᱟᱣ ᱞᱟᱹᱜᱤᱫ ᱟᱵᱚ ᱢᱟ ᱵᱟᱵᱚ ᱪᱷᱩᱴᱟᱹᱣ ᱟᱠᱟᱱᱟ, ᱱᱚᱣᱟ ᱠᱚ ᱢᱮᱱᱮᱜᱼᱟ᱾ ᱚᱠᱚᱭ ᱠᱚ ᱢᱮᱱᱮᱜᱼᱟ? ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱚᱫᱷᱚᱢ ᱚᱞᱠᱷᱚᱵᱟ ᱦᱚᱲ ᱠᱚ, ᱚᱫᱷᱚᱢ ᱚᱞᱠᱷᱚᱵᱟ ᱦᱚᱲ ᱠᱚᱠᱚ ᱢᱮᱱᱮᱜᱼᱟ᱾ ᱛᱚᱵᱮ ᱡᱟᱦᱟᱱᱟᱜ ᱯᱮ ᱪᱷᱩᱴᱟᱹᱣ ᱟᱠᱟᱱ ᱵᱟᱯᱮ ᱪᱷᱩᱴᱟᱹᱣ ᱟᱠᱟᱱ, ᱛᱚᱵᱮ ᱤᱧᱟᱹᱜ ᱵᱟᱲᱟᱭ ᱞᱮᱠᱟᱛᱮ ᱡᱟᱦᱟᱸ ᱛᱤᱱᱟᱹᱜ ᱦᱟᱺᱰᱤ ᱨᱮᱵᱚ ᱡᱚᱵᱮ ᱟᱠᱟᱱᱟ ᱟᱨ ᱵᱟᱝ ᱦᱟᱺᱰᱤ ᱪᱚᱰᱚᱨ ᱨᱮᱵᱚ ᱪᱷᱩᱴᱟᱹᱣ ᱟᱠᱟᱱᱟ, ᱡᱚᱛᱚ ᱜᱮᱵᱚ ᱡᱟᱹᱛᱤ ᱥᱟᱶᱛᱟ ᱨᱚᱯᱷᱟ ᱫᱩᱜ ᱫᱚᱦᱚ ᱨᱮ ᱢᱮᱱᱟᱜ ᱟᱠᱟᱫ ᱵᱚᱱᱟ᱾ ᱦᱚᱸ, ᱢᱟᱱᱟᱜ ᱠᱟᱹᱱᱟᱹᱧ, ᱚᱠᱚᱭ ᱠᱚ ᱡᱟᱹᱥᱛᱤ ᱵᱚ ᱧᱩ ᱞᱮᱫ ᱛᱮ ᱪᱮ ᱵᱚ ᱧᱩᱭᱮᱫ ᱛᱮ ᱚᱠᱟ ᱥᱮᱫ ᱵᱚ ᱥᱟᱱᱰᱟᱝ ᱜᱚᱫᱚᱜ ᱠᱟᱱᱟ, ᱜᱩᱲᱫᱟᱹᱣ ᱜᱚᱫᱚᱜ ᱠᱟᱱᱟ, ᱛᱚᱵᱮ ᱮᱱᱛᱮ ᱨᱮᱦᱚᱸ ᱟᱵᱚᱣᱟᱜ ᱱᱚᱣᱟ ᱱᱤᱥᱟᱹ ᱫᱚ ᱢᱤᱫ ᱰᱚᱸᱰᱮᱠ ᱨᱮ ᱪᱟᱵᱟᱜᱼᱟ᱾ ᱥᱟᱶᱛᱟ ᱞᱟᱹᱜᱤᱫ, ᱥᱚᱢᱟᱡᱽ ᱞᱟᱹᱜᱤᱫ ᱰᱷᱮᱨ ᱛᱮᱫ ᱩᱭᱦᱟᱹᱨ ᱢᱮᱱᱟᱜ ᱟᱠᱟᱫ ᱛᱟᱵᱚᱱᱟ, ᱱᱚᱣᱟ ᱵᱟᱰᱟᱭ ᱢᱮᱱᱟᱜ ᱟᱠᱟᱫ ᱛᱤᱧᱟᱹ᱾ ᱟᱨ ᱡᱟᱦᱟᱸᱭ ᱡᱟᱦᱟᱸᱭ ᱠᱚ ᱦᱟᱺᱰᱤ ᱦᱤᱨᱠᱟᱹ ᱠᱟᱛᱮ, ᱦᱟᱺᱰᱤ ᱦᱤᱲᱤᱧ ᱠᱟᱛᱮ ᱵᱮᱞ ᱫᱟᱜ ᱠᱚ ᱪᱚᱰᱚᱨᱮᱜᱼᱟ, ᱩᱱᱠᱩ ᱫᱚ ᱡᱟᱦᱟᱸ ᱛᱤᱱᱟᱹᱜ ᱫᱚᱱ ᱟᱛᱮ, ᱠᱷᱩᱧᱪᱩᱲ ᱟᱛᱮ, ᱦᱚᱸᱠᱟ ᱟᱛᱮ, ᱯᱟᱥᱠᱟ ᱟᱛᱮ ᱠᱚ ᱢᱮᱱ ᱨᱮᱦᱚᱸ, ᱟᱞᱮ ᱫᱚ ᱡᱟᱹᱛᱤ ᱥᱟᱶᱛᱟ ᱥᱚᱢᱟᱡᱽ ᱵᱟᱧᱪᱟᱣ ᱨᱮ ᱢᱮᱱᱟᱜ ᱟᱠᱟᱫ ᱞᱮᱭᱟ, ᱛᱚᱵᱮ ᱱᱚᱣᱟ ᱫᱚ ᱛᱤᱥ ᱦᱚᱸ ᱵᱟᱹᱧ ᱯᱟᱹᱛᱭᱟᱹᱣᱟ᱾ ᱵᱮᱞ ᱫᱟᱜ ᱛᱮ ᱱᱚᱝᱠᱟ ᱠᱚ ᱵᱩᱞ ᱟᱠᱟᱱ ᱫᱚ, ᱚᱠᱟ ᱥᱟᱶᱛᱟ ᱥᱚᱢᱟᱡᱽ ᱵᱟᱧᱪᱟᱣᱟ, ᱨᱚᱯᱷᱟ ᱫᱩᱜ ᱫᱚᱦᱚᱜᱼᱟ, ᱚᱱᱟ ᱦᱚᱸ ᱵᱟᱠᱚ ᱴᱷᱤᱠᱟᱹ ᱫᱟᱲᱮ ᱟᱠᱟᱣᱱᱟ᱾ ᱠᱷᱟᱹᱞᱤ ᱦᱚᱸᱠᱨᱟᱣ ᱞᱮᱱᱠᱷᱟᱱ, ᱵᱷᱚᱠᱨᱟᱣ ᱞᱮᱱᱠᱷᱟᱱ, ᱫᱚᱱ ᱟᱛᱮ, ᱯᱟᱥᱠᱟ ᱟᱛᱮ ᱢᱮᱱ ᱞᱮᱠᱷᱟᱱ ᱱᱚᱣᱟ ᱫᱚ ᱵᱟᱭ ᱜᱟᱱᱚᱜᱼᱟ᱾ ᱡᱟᱦᱟᱸᱭ ᱥᱮᱫᱟᱭ ᱠᱷᱚᱱᱟᱜ ᱡᱟᱦᱟᱸᱭ ᱦᱮᱡ ᱟᱹᱜᱩ ᱟᱠᱟᱱᱟᱜ ᱠᱟᱹᱢᱤ ᱠᱚ, ᱵᱚᱸᱜᱟ ᱵᱩᱨᱩ ᱠᱚᱭ ᱫᱩᱜ ᱫᱚᱦᱚᱭᱟ, ᱩᱱᱤᱜᱮ ᱥᱟᱶᱛᱟ ᱥᱚᱢᱟᱡᱽ ᱨᱤᱱᱤᱡ ᱟᱥᱚᱞ ᱞᱟᱹᱣᱲᱤᱭᱟᱹ, ᱟᱥᱚᱞ ᱫᱩᱞᱟᱹᱲᱤᱭᱟᱹ, ᱩᱱᱤᱜᱮ ᱵᱟᱧᱪᱟᱣᱤᱭᱟᱹ ᱫᱚ, ᱤᱧᱟᱹᱜ ᱩᱭᱦᱟᱹᱨ ᱞᱮᱠᱟᱛᱮ᱾ ᱛᱚᱵᱮ ᱛᱮ ᱡᱟᱦᱟᱸᱭ ᱡᱟᱦᱟᱸᱭ ᱠᱚ ᱦᱟᱺᱰᱤ ᱠᱚ ᱵᱤᱨᱳᱫᱟᱜ ᱠᱟᱱᱟ, ᱦᱟᱺᱰᱤ ᱵᱚᱫᱚᱞ ᱛᱮ ᱵᱮᱞ ᱫᱟᱜ ᱠᱚ ᱪᱚᱰᱚᱨᱮᱫ ᱛᱟᱵᱚᱱᱟ, ᱩᱱᱠᱩ ᱡᱩᱫᱤ ᱡᱟᱦᱟᱸ ᱦᱟᱴ ᱨᱮ ᱦᱩᱭᱩᱜ, ᱯᱟᱛᱟ ᱦᱩᱭᱩᱜ, ᱟᱨ ᱵᱟᱝ ᱡᱟᱦᱟᱸ ᱦᱚᱨ ᱫᱷᱟᱨᱮ ᱨᱮ ᱵᱷᱟᱹᱴᱤ ᱠᱚᱨᱮ ᱦᱩᱭᱩᱜ, ᱡᱩᱫᱤ ᱵᱚ ᱫᱷᱚᱨᱟ ᱠᱚᱣᱟ, ᱛᱚᱵᱮ ᱟᱯᱮ ᱴᱷᱮᱱ ᱱᱮᱦᱚᱨ ᱛᱟᱦᱮᱱ ᱠᱟᱱᱟ, ᱠᱩᱥᱛᱟᱹᱱ ᱚᱫᱷᱟᱣ ᱞᱟᱹᱜᱤᱫ ᱟᱞᱚᱯᱮ ᱛᱟᱭᱚᱢᱚᱜ ᱛᱟᱵᱚᱱᱟ, ᱟᱞᱚᱯᱮ ᱵᱤᱞᱚᱢ ᱛᱟᱵᱚᱱᱟ, ᱱᱟᱥᱮᱱᱟᱜ ᱪᱮᱫ ᱦᱚᱸ ᱟᱞᱚᱯᱮ ᱩᱭᱦᱟᱹᱨ ᱛᱟᱵᱚᱱᱟ᱾ ᱩᱱᱠᱩ ᱫᱚ ᱥᱟᱵ ᱠᱩᱲᱪᱩᱝ ᱠᱟᱛᱮ ᱚᱱᱟ ᱵᱚᱲ ᱛᱮ ᱵᱟᱸᱫᱤ ᱵᱮᱱᱟᱣ ᱠᱟᱛᱮ ᱪᱮᱫ ᱞᱮᱠᱟ ᱜᱩᱲᱱᱟᱹ ᱛᱮᱵᱚ ᱜᱩᱲᱟᱹᱣᱟ, ᱚᱱᱠᱟ ᱜᱩᱲᱟᱹᱣ ᱠᱚᱢᱟ᱾ ᱚᱱᱠᱟ ᱚᱫᱷᱟᱣ ᱠᱚᱢᱟ᱾ ᱟᱯᱮ ᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ᱾ ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱥᱩᱫᱩᱡ ᱟᱠᱟᱱ ᱠᱚᱲᱟ ᱠᱩᱲᱤ ᱠᱚ, ᱥᱟᱱᱟᱢ ᱠᱚ ᱪᱤᱨᱜᱟᱹᱞᱚᱜ ᱯᱮ, ᱥᱟᱱᱟᱢ ᱠᱚ ᱩᱭᱦᱟᱹᱨᱚᱜ ᱯᱮ᱾ ᱤᱧᱨᱮᱱ ᱥᱟᱯᱳᱨᱴᱟᱨ ᱠᱚ, ᱟᱞᱮ ᱦᱟᱺᱰᱤ ᱪᱚᱰᱚᱨ ᱵᱚᱭᱦᱟ ᱢᱤᱥᱤ ᱠᱚ, ᱡᱚᱛᱚᱧ ᱪᱤᱨᱜᱟᱹᱞ ᱠᱟᱠᱚ ᱠᱟᱱᱟ, ᱡᱚᱛᱚᱧ ᱮᱵᱷᱮᱱ ᱠᱟᱠᱚ ᱠᱟᱱᱟ, ᱡᱚᱛᱚᱧ ᱩᱥᱠᱟᱹᱣ ᱠᱟᱠᱚ ᱠᱟᱱᱟ, ᱡᱚᱛᱚᱧ ᱵᱤᱥᱠᱟᱹᱨ ᱠᱟᱠᱚ ᱠᱟᱱᱟ᱾ ᱡᱟᱦᱟᱸ ᱵᱷᱟᱹᱴᱤ ᱨᱮ ᱡᱩᱫᱤ ᱠᱚ ᱫᱷᱚᱨᱟ ᱟᱠᱟᱫ ᱯᱮᱭᱟ, ᱛᱚᱵᱮ ᱜᱚᱡ ᱥᱩᱠᱨᱤ ᱡᱟᱦᱟᱸ ᱞᱮᱠᱟ ᱢᱩᱱᱜᱟᱹ ᱴᱷᱮᱸᱜᱟ ᱛᱮᱠᱚ ᱫᱟᱞ ᱠᱚᱣᱟ, ᱴᱷᱤᱠ ᱚᱱᱟ ᱞᱮᱠᱟ᱾ ᱡᱟᱦᱟᱸ ᱵᱚᱨ ᱛᱮ ᱵᱟᱸᱫᱤ ᱵᱮᱱᱟᱣ ᱛᱟᱭᱚᱢ ᱜᱩᱰᱱᱟᱹ ᱛᱮ ᱡᱟᱦᱟᱸ ᱞᱮᱠᱟ ᱠᱚ ᱜᱩᱰᱟᱹᱣᱟ, ᱴᱷᱤᱠ ᱚᱱᱮ ᱚᱱᱠᱟ ᱜᱩᱰᱟᱹᱣ ᱯᱮ ᱯᱟᱲᱟᱣᱟ, ᱚᱫᱷᱟ ᱠᱩᱥᱛᱟᱹᱱ ᱯᱮ ᱯᱟᱲᱟᱣᱟ᱾ ᱛᱚᱵᱮ ᱫᱮ ᱚᱠᱛᱚ ᱢᱮᱱᱟᱜ ᱟᱠᱟᱫ ᱜᱮᱭᱟ, ᱪᱤᱨᱜᱟᱹᱞᱚᱜ ᱯᱮ, ᱩᱭᱦᱟᱹᱨᱚᱜ ᱯᱮ, ᱥᱩᱫᱷᱟᱹᱨᱚᱜ ᱯᱮ᱾ ᱵᱮᱞ ᱫᱟᱜ ᱵᱟᱨᱜᱤᱞ ᱠᱟᱛᱮ ᱫᱮ ᱯᱟᱹᱦᱤᱞ ᱥᱮᱫᱟᱭ ᱞᱮᱠᱟ ᱟᱵᱚ ᱢᱟᱨᱮ ᱰᱟᱦᱟᱨ ᱛᱮ ᱦᱤᱡᱩᱜ ᱢᱟ, ᱟᱨ ᱢᱟᱨᱮ ᱰᱟᱦᱟᱨ ᱜᱮ ᱟᱵᱚᱣᱟᱜ ᱥᱟᱶᱛᱟ ᱥᱚᱢᱟᱡᱽ ᱫᱚᱭ ᱫᱩᱜ ᱫᱚᱦᱚᱭᱟ ᱪᱮ ᱵᱟᱧᱪᱟᱣ ᱫᱚᱦᱚᱭᱟ᱾ ᱱᱚᱣᱟ ᱟᱯᱮᱭᱟᱜ ᱱᱟᱣᱟ ᱵᱚᱦᱚᱜ ᱨᱮ ᱩᱭᱦᱟᱹᱨ ᱥᱮᱛᱮᱧ ᱛᱟᱵᱚᱱ ᱯᱮ᱾ ᱱᱟᱣᱟ ᱵᱚᱦᱚᱜ, ᱢᱟᱨᱮ ᱵᱚᱦᱚᱜ ᱢᱮᱱ ᱠᱟᱛᱮ ᱫᱚ ᱥᱚᱢᱟᱡᱽ ᱵᱟᱝ ᱥᱩᱫᱷᱟᱹᱨᱚᱜᱼᱟ, ᱥᱚᱢᱟᱡᱽ ᱵᱟᱭ ᱫᱩᱜ ᱫᱚᱦᱚᱜᱼᱟ, ᱥᱚᱢᱟᱡᱽ ᱵᱟᱭ ᱵᱟᱧᱪᱟᱣᱟ᱾ ᱥᱚᱢᱟᱡᱽ ᱫᱚ ᱚᱱᱛᱚᱨ ᱠᱷᱚᱱ ᱡᱟᱦᱟᱸ ᱱᱟᱯᱟᱭ ᱩᱭᱦᱟᱹᱨᱮᱢ ᱟᱹᱜᱩᱭᱟ, ᱥᱮᱫᱟᱭᱟᱜ ᱡᱟᱦᱟᱸᱢ ᱠᱟᱹᱢᱤ ᱟᱹᱜᱩᱭᱟ, ᱚᱱᱟ ᱠᱟᱛᱮ ᱜᱮ, ᱚᱱᱟ ᱠᱚᱛᱮ ᱜᱮ ᱟᱵᱚᱣᱟᱜ ᱥᱟᱶᱛᱟ ᱥᱚᱢᱟᱡᱽ ᱫᱚ ᱵᱟᱧᱪᱟᱣ ᱫᱚᱦᱚᱜᱼᱟ᱾ ᱠᱷᱟᱹᱞᱤ ᱥᱟᱞᱠᱷᱟᱱ ᱥᱮᱛᱟ ᱨᱤᱱ ᱪᱮᱞᱟ ᱵᱮᱱᱟᱣ ᱠᱟᱛᱮ ᱫᱚ ᱛᱤᱥ ᱦᱚᱸ ᱵᱟᱝ ᱜᱟᱱᱚᱜᱼᱟ᱾ ᱱᱤᱡᱮ ᱛᱮᱫ ᱛᱮ ᱚᱞ ᱨᱮᱱᱟᱜ ᱚᱦᱚᱝᱠᱟᱨ, ᱯᱟᱲᱦᱟᱣ ᱨᱮᱱᱟᱜ ᱢᱤᱫᱴᱟᱝ ᱜᱮᱭᱟᱱ ᱚᱦᱚᱝᱠᱟᱨ ᱛᱮ ᱢᱩᱨᱩᱠᱷ ᱦᱚᱲ, ᱵᱩᱞ ᱵᱷᱩᱛᱟᱹᱲ ᱦᱚᱲ ᱱᱤᱥᱲᱟᱹ ᱯᱚᱥᱲᱟ ᱛᱮᱫᱚ ᱥᱚᱢᱟᱡᱽ ᱵᱟᱭ ᱵᱟᱧᱪᱟᱣᱟ᱾ ᱥᱚᱢᱟᱡᱽ ᱫᱚ ᱵᱟᱧᱪᱟᱣᱟ ᱱᱟᱯᱟᱭ ᱫᱤᱢᱟᱜᱽ, ᱴᱷᱟᱱᱰᱟ ᱫᱤᱢᱟᱜᱽ ᱟᱨ ᱚᱱᱛᱚᱨ ᱠᱷᱚᱱ ᱫᱩᱞᱟᱹᱲ ᱮᱢ ᱠᱟᱛᱮ ᱜᱮ᱾ ᱛᱚᱵᱮ ᱫᱮ, ᱤᱨᱤᱥᱟ ᱢᱩᱲᱤ ᱢᱟᱨᱟᱝ ᱵᱚᱭᱦᱟ ᱢᱤᱥᱤ ᱠᱚ, ᱵᱟᱝ ᱵᱟᱝ ᱛᱮ ᱱᱚᱣᱟ ᱵᱷᱤᱰᱤᱭᱳ ᱵᱟᱹᱲᱛᱤ ᱡᱤᱞᱤᱧ ᱜᱚᱫ ᱮᱱᱟ᱾ ᱛᱚᱵᱮ ᱡᱟᱦᱟᱸ ᱠᱚᱨᱮ ᱡᱩᱫᱤ ᱨᱚᱲ ᱛᱮ ᱟᱨ ᱵᱟᱝᱠᱷᱟᱱ ᱱᱚᱝᱠᱟ ᱛᱷᱩᱛᱤ ᱛᱮ ᱠᱟᱛᱷᱟ ᱠᱚ ᱵᱟᱹᱲᱛᱤ ᱟᱠᱟᱱᱟ, ᱡᱟᱦᱟᱸ ᱫᱚ ᱢᱚᱱᱮᱨᱮ ᱨᱟᱹᱜᱤ ᱟᱹᱲᱤᱥ ᱵᱟᱝ ᱥᱟᱢᱵᱲᱟᱣ ᱞᱮᱠᱟ ᱵᱩᱡᱷᱟᱹᱜ ᱠᱟᱱᱟ, ᱛᱚᱵᱮ ᱫᱮ ᱚᱱᱟ ᱞᱟᱹᱜᱤᱫ ᱫᱚ ᱤᱧ ᱤᱠᱟᱹᱧ ᱠᱷᱚᱡᱚᱜ ᱛᱟᱵᱚᱱᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱᱟ ᱟᱨ ᱥᱟᱶᱛᱟ ᱥᱚᱢᱟᱡᱽ ᱯᱮ ᱫᱩᱞᱟᱹᱲᱮᱫ ᱛᱟᱵᱚᱱᱟ, ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱡᱟᱦᱟᱸ ᱫᱚ ᱥᱟᱞᱠᱷᱟᱱ ᱨᱤᱱ ᱪᱮᱞᱟ ᱪᱟᱢᱪᱟ ᱠᱚᱣᱟᱜ ᱢᱮᱫ ᱨᱮ ᱤᱧᱟᱹᱜ ᱱᱚᱣᱟ ᱵᱷᱤᱰᱤᱭᱳ ᱡᱷᱟᱞᱠᱟᱜ ᱢᱟ᱾ ᱥᱟᱞᱠᱷᱟᱱ ᱨᱤᱱ ᱪᱮᱞᱟ ᱪᱟᱢᱪᱟ ᱠᱚᱣᱟᱜ ᱞᱩᱛᱩᱨ ᱨᱮ ᱤᱧᱟᱹᱜ ᱟᱲᱟᱝ ᱡᱮᱢᱚᱱ ᱨᱚᱬᱚ ᱨᱚᱬᱚ ᱵᱷᱚᱬᱚ ᱵᱷᱚᱬᱚ ᱛᱟᱠᱮᱨ ᱛᱟᱨᱠᱚᱜ ᱢᱟ᱾ ᱛᱚᱵᱮ ᱢᱟ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚᱵᱚ ᱠᱮᱪᱮᱫ ᱟᱹᱜᱩᱭᱟ᱾ ᱟᱥᱟᱭᱮᱫ ᱟᱹᱧ ᱟᱹᱰᱤ ᱞᱚᱜᱚᱱ ᱟᱹᱰᱤ ᱩᱥᱟᱹᱨᱟ ᱟᱨᱦᱚᱸ ᱵᱷᱮᱜᱟᱨ ᱵᱷᱮᱜᱟᱨ ᱵᱷᱤᱱᱟᱹ ᱵᱷᱤᱱᱟᱹ ᱥᱟᱛᱟᱢ ᱤᱫᱤ ᱠᱟᱛᱮ ᱟᱯᱮ ᱥᱟᱢᱟᱝ ᱨᱤᱧ ᱦᱤᱡᱩᱜ ᱛᱟᱵᱚᱱᱟ᱾ ᱢᱟ ᱮᱱᱠᱷᱟᱱ ᱥᱟᱱᱟᱢ ᱠᱚ ᱟᱹᱰᱤ ᱟᱭᱢᱟ ᱥᱟᱨᱦᱟᱣ ᱥᱟᱶᱛᱮ ᱢᱩᱪᱟᱹᱫ ᱵᱮᱲᱟ ᱨᱮ ᱢᱟᱨᱟᱝ ᱢᱟᱱᱚᱛ ᱡᱚᱦᱟᱨ᱾